ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱣᱟ ᱜᱚᱜᱚ ᱫᱤᱫᱤ ᱭᱳᱡᱽᱱᱟ ᱠᱮ ᱵᱟᱨᱮ ᱛᱮ᱾ ᱱᱚᱣᱟ ᱠᱷᱚᱱ ᱞᱟᱦᱟᱨᱮ ᱟᱯᱮ ᱢᱟᱭᱭᱟ ᱥᱟᱢᱟᱱ ᱭᱳᱡᱽᱱᱟ ᱨᱮᱱᱟᱜ ᱯᱷᱚᱨᱢ ᱯᱮ ᱯᱮᱨᱮᱡ ᱞᱮᱫᱟ, ᱟᱭᱢᱟ ᱦᱚᱲᱟᱜ ᱯᱚᱭᱥᱟ ᱦᱮᱡ ᱮᱱᱟ ᱟᱨ ᱠᱩᱪ ᱠᱩᱪ ᱦᱚᱲᱟᱜ ᱯᱚᱭᱥᱟ ᱫᱚ ᱠᱩᱪ ᱜᱟᱹᱞᱛᱤ ᱠᱤ ᱣᱟᱡᱟ ᱛᱮ ᱵᱟᱝ ᱦᱮᱡ ᱟᱠᱟᱱᱟ᱾ ᱛᱚ ᱱᱚᱣᱟ ᱡᱟᱦᱟᱸ ᱜᱚᱜᱚ ᱫᱤᱫᱤ ᱭᱳᱡᱽᱱᱟ ᱢᱮᱱᱟᱜᱼᱟ, ᱱᱚᱣᱟ ᱨᱮ ᱚᱱᱠᱟᱱᱟᱜ ᱟᱞᱚᱯᱮ ᱜᱟᱹᱞᱛᱤᱭᱟ ᱡᱟᱦᱟᱸᱛᱮ ᱯᱚᱭᱥᱟ ᱵᱟᱝ ᱦᱤᱡᱩᱜᱼᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞᱟ, ᱛᱟᱵᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱪᱮᱫ ᱪᱮᱫ ᱰᱚᱠᱩᱢᱮᱱᱴᱥ ᱞᱟᱜᱟᱜᱼᱟ, ᱛᱤᱥ ᱠᱷᱚᱱ ᱯᱷᱚᱨᱢ ᱯᱮᱨᱮᱡᱚᱜᱼᱟ, ᱚᱠᱟᱨᱮ ᱪᱟᱞᱟᱣ ᱠᱟᱛᱮ ᱯᱷᱚᱨᱢ ᱵᱚᱱ ᱯᱮᱨᱮᱡᱟ, ᱯᱷᱚᱨᱢ ᱚᱠᱟᱨᱮ ᱧᱟᱢᱚᱜᱼᱟ, ᱯᱷᱚᱨᱢ ᱛᱤᱥ ᱦᱟᱹᱵᱤᱡ ᱯᱮᱨᱮᱡᱚᱜᱼᱟ, ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱢᱮᱱᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱯᱷᱚᱨᱢ ᱫᱚ ᱚᱠᱟᱨᱮ ᱧᱟᱢᱚᱜᱼᱟ᱾ ᱱᱚᱣᱟ ᱯᱷᱚᱨᱢ ᱫᱚ ᱟᱵᱚ ᱟᱯᱱᱟᱨᱟᱜ ᱚᱲᱟᱜ ᱨᱮᱜᱮ ᱵᱚᱱ ᱧᱟᱢᱟ᱾ ᱟᱯᱱᱟᱨᱟᱜ ᱚᱲᱟᱜ ᱨᱮᱜᱮ ᱦᱟᱸᱜ ᱵᱤᱡᱮᱯᱤ ᱨᱮᱱ ᱠᱟᱨᱡᱽᱠᱟᱨᱛᱟ ᱠᱮ ᱫᱩᱣᱟᱨᱟ ᱟᱵᱚᱣᱟᱜ ᱚᱲᱟᱜ ᱨᱮᱜᱮ ᱦᱟᱸᱜ ᱱᱚᱣᱟ ᱯᱷᱚᱨᱢ ᱫᱚᱠᱚ ᱯᱚᱦᱚᱸᱪᱟᱣᱟ, ᱭᱟ ᱛᱚ ᱥᱮᱵᱤᱠᱟ ᱠᱮ ᱫᱩᱣᱟᱨᱟ ᱟᱵᱚᱣᱟᱜ ᱱᱚᱣᱟ ᱯᱷᱚᱨᱢ ᱫᱚᱵᱚᱱ ᱧᱟᱢ ᱫᱟᱲᱮᱭᱟᱜᱼᱟ᱾ ᱯᱷᱚᱨᱢ ᱯᱮᱨᱮᱡ ᱨᱮᱱᱟᱜ ᱵᱟᱨᱭᱟ ᱢᱟᱫᱷᱭᱚᱢ ᱢᱮᱱᱟᱜᱼᱟ, ᱚᱱᱟ ᱫᱚ ᱦᱩᱭᱩᱜ ᱠᱟᱱᱟ ᱚᱱᱞᱟᱭᱤᱱ ᱟᱨ ᱚᱯᱷᱞᱟᱭᱤᱱ᱾ ᱛᱚ ᱡᱮᱞᱮᱠᱟ ᱢᱟᱭᱭᱟ ᱥᱟᱢᱟᱱ ᱭᱳᱡᱽᱱᱟ ᱨᱮᱵᱚᱱ ᱯᱮᱨᱮᱡ ᱞᱮᱫᱟ, ᱚᱱᱠᱟᱜᱮ ᱚᱱᱞᱟᱭᱤᱱ ᱜᱮ ᱱᱚᱣᱟ ᱯᱷᱚᱨᱢ ᱦᱚᱸᱵᱚᱱ ᱯᱮᱨᱮᱡᱟ᱾ ᱱᱤᱛᱚᱜ ᱫᱚ ᱠᱟᱛᱷᱟ ᱦᱩᱭᱩᱜ ᱠᱟᱱᱟ ᱠᱤ ᱱᱚᱣᱟ ᱯᱷᱚᱨᱢ ᱚᱠᱚᱭ ᱚᱠᱚᱭ ᱠᱚ ᱯᱮᱨᱮᱡ ᱫᱟᱲᱮᱭᱟᱜᱼᱟ᱾ ᱡᱮᱭᱥᱮ ᱠᱤ ᱢᱟᱭᱭᱟ ᱥᱟᱢᱟᱱ ᱭᱳᱡᱽᱱᱟ ᱨᱮᱫᱚ ᱢᱤᱫᱴᱮᱱ ᱞᱤᱢᱤᱴ ᱛᱟᱦᱮᱸ ᱞᱮᱱᱟ ᱠᱤ 18 ᱥᱟᱞ ᱠᱷᱚᱱ ᱪᱮᱛᱟᱱ ᱨᱮᱱ, 21 ᱥᱟᱞ ᱠᱷᱚᱱ ᱪᱮᱛᱟᱱ ᱨᱮᱱ ᱟᱨ 50 ᱥᱟᱞ ᱠᱷᱚᱱ ᱞᱟᱛᱟᱨ ᱨᱮᱱ ᱦᱟᱹᱨᱤᱡ ᱜᱮ ᱯᱷᱚᱨᱢ ᱫᱚᱠᱚ ᱯᱮᱨᱮᱡ ᱫᱟᱲᱮᱭᱟᱜᱼᱟ᱾ ᱞᱮᱠᱤᱱ ᱱᱚᱣᱟ ᱜᱚᱜᱚ ᱫᱤᱫᱤ ᱭᱳᱡᱽᱱᱟ ᱡᱟᱦᱟᱸ ᱢᱮᱱᱟᱜᱼᱟ, ᱱᱚᱣᱟ ᱨᱮᱫᱚ ᱥᱟᱱᱟᱢ ᱦᱚᱲ ᱯᱷᱚᱨᱢ ᱠᱚ ᱯᱮᱨᱮᱡ ᱫᱟᱲᱮᱭᱟᱜᱼᱟ᱾ ᱢᱟᱱ ᱞᱮᱛᱮ ᱢᱤᱫᱴᱮᱡ ᱠᱩᱲᱤ ᱜᱤᱫᱽᱨᱟᱹ ᱟᱜᱟᱨ ᱩᱱᱤ 1 ᱥᱟᱞ ᱦᱚᱸ ᱦᱩᱭᱩᱜ ᱠᱟᱱ ᱛᱟᱭᱟ ᱥᱮ, ᱛᱚ ᱩᱱᱤ ᱦᱚᱸ ᱯᱷᱚᱨᱢᱮ ᱯᱮᱨᱮᱡ ᱫᱟᱲᱮᱭᱟᱜᱼᱟ᱾ ᱱᱚᱣᱟ ᱢᱟᱭᱭᱟ ᱥᱟᱢᱟᱱ ᱭᱳᱡᱽᱱᱟ ᱫᱚ ᱵᱟᱝ, ᱱᱚᱣᱟ ᱜᱚᱜᱚ ᱫᱤᱫᱤ ᱭᱳᱡᱽᱱᱟ ᱨᱮᱱᱟᱜ ᱯᱷᱚᱨᱢ ᱫᱚᱭ ᱯᱮᱨᱮᱡ ᱫᱟᱲᱮᱭᱟᱜᱼᱟ ᱟᱨ ᱚᱱᱟ ᱨᱮᱱᱟᱜ ᱞᱟᱵᱷ ᱮ ᱩᱴᱷᱟᱹᱣ ᱫᱟᱲᱮᱭᱟᱜᱼᱟ᱾ ᱱᱚᱣᱟ ᱨᱮᱫᱚ ᱯᱚᱭᱥᱟ ᱟᱵᱚ ᱵᱚᱱ ᱧᱟᱢᱟ, ᱢᱟᱹᱦᱱᱟᱹ ᱨᱮᱱᱟᱜ 2100 ᱯᱚᱭᱥᱟ ᱵᱚᱱ ᱧᱟᱢᱟ᱾ ᱟᱨ ᱚᱱᱟᱛᱮ ᱪᱮᱫ ᱪᱮᱫ ᱰᱚᱠᱩᱢᱮᱱᱴᱥ ᱞᱟᱜᱟᱜᱼᱟ, ᱱᱚᱣᱟ ᱵᱟᱲᱟᱭ ᱡᱟᱹᱨᱩᱨᱤ ᱜᱮᱭᱟ᱾ ᱥᱟᱱᱟᱢ ᱠᱷᱚᱱ ᱞᱟᱦᱟᱨᱮ ᱫᱷᱟᱹᱨᱛᱤ ᱨᱮᱱᱟᱜ ᱡᱟᱦᱟᱸ ᱛᱤᱱᱟᱹᱜ ᱯᱷᱚᱨᱢ ᱜᱮᱵᱚᱱ ᱯᱮᱨᱮᱡᱟ, ᱪᱟᱦᱮ ᱡᱟᱦᱟᱸ ᱛᱤᱱᱟᱹᱜ ᱭᱳᱡᱽᱱᱟ ᱨᱮᱱᱟᱜ ᱞᱟᱵᱷ ᱵᱚᱱ ᱩᱴᱷᱟᱹᱣᱟ, ᱟᱵᱚᱣᱟᱜ ᱟᱯᱱᱟ ᱯᱟᱦᱪᱟᱱ ᱯᱚᱛᱨᱚ, ᱟᱫᱷᱟᱨ ᱠᱟᱨᱰ ᱟᱨ ᱵᱷᱳᱴᱟᱨ ᱟᱭᱰᱤ ᱠᱟᱨᱰ ᱫᱚ ᱮᱢᱚᱜ ᱦᱩᱭᱩᱜ ᱜᱮᱭᱟ᱾ ᱱᱚᱣᱟ ᱠᱤᱱ ᱫᱚ ᱯᱨᱟᱭᱢᱟᱨᱤ ᱪᱤᱡᱽ ᱠᱟᱱᱟ᱾ ᱩᱥᱠᱮ ᱵᱟᱫ ᱦᱩᱭᱩᱜ ᱠᱟᱱᱟ ᱵᱮᱝᱠ ᱮᱠᱟᱣᱩᱱᱴ᱾ ᱵᱮᱝᱠ ᱮᱠᱟᱣᱩᱱᱴ ᱢᱚᱛᱞᱚᱵ ᱵᱮᱝᱠ ᱨᱮᱱᱟᱜ ᱠᱷᱟᱛᱟ, ᱠᱷᱟᱛᱟ ᱱᱟᱢᱵᱟᱨ ᱠᱚ ᱠᱷᱚᱡᱚᱜᱼᱟ᱾ ᱠᱷᱟᱛᱟ ᱱᱟᱢᱵᱟᱨ, ᱚᱱᱟ ᱠᱷᱟᱛᱟ ᱱᱟᱢᱵᱟᱨ ᱡᱟᱦᱟᱸᱴᱟᱜ ᱠᱷᱟᱛᱟ ᱟᱵᱚ ᱟᱫᱷᱟᱨ ᱠᱟᱨᱰ ᱠᱷᱚᱱ ᱞᱤᱝᱠ ᱢᱮᱱᱟᱜ ᱛᱟᱵᱚᱱᱟ᱾ ᱟᱵᱚ ᱟᱭᱢᱟ ᱜᱟᱱ ᱫᱤᱫᱤ ᱛᱟᱠᱚ, ᱜᱚᱜᱚ ᱛᱟᱠᱚ ᱠᱚ ᱢᱮᱱᱟ ᱠᱤ ᱟᱫᱷᱟᱨ ᱠᱟᱨᱰ ᱠᱷᱚᱱ ᱞᱤᱝᱠ ᱢᱚᱛᱞᱚᱵ ᱫᱚ ᱪᱮᱫ ᱦᱩᱭᱩᱜᱼᱟ? ᱚᱱᱟ ᱨᱮᱱᱟᱜ ᱢᱚᱛᱞᱚᱵ ᱫᱚ ᱦᱩᱭᱩᱜ ᱠᱟᱱᱟ ᱠᱤ ᱟᱫᱷᱟᱨ ᱠᱟᱨᱰ ᱠᱷᱚᱱ ᱟᱵᱚ ᱯᱚᱭᱥᱟ ᱵᱚᱱ ᱩᱰᱩᱠ ᱫᱟ, ᱟᱝᱜᱩᱴᱷᱟ ᱞᱟᱜᱟᱣ ᱠᱟᱛᱮ, ᱴᱷᱮᱯᱟ ᱞᱟᱜᱟᱣ ᱠᱟᱛᱮ, ᱚᱱᱟᱜᱮ ᱵᱩᱡᱷᱟᱹᱣ ᱯᱮ ᱠᱤ ᱟᱯᱮᱭᱟᱜ ᱟᱫᱷᱟᱨ ᱠᱟᱨᱰ ᱠᱷᱚᱱ ᱚᱱᱟ ᱠᱷᱟᱛᱟ ᱫᱚ ᱞᱤᱝᱠ ᱢᱮᱱᱟᱜᱼᱟ᱾ ᱛᱚ ᱚᱱᱟᱜᱮ ᱠᱷᱟᱛᱟ ᱱᱟᱢᱵᱟᱨ ᱵᱚᱱ ᱡᱟᱢᱟᱭ ᱢᱟ᱾ ᱩᱥᱠᱮ ᱵᱟᱫ ᱟᱫᱷᱟᱨ ᱠᱟᱨᱰ ᱦᱩᱭᱱᱟ, ᱵᱷᱳᱴᱟᱨ ᱠᱟᱨᱰ ᱦᱩᱭᱱᱟ, ᱟᱨ ᱵᱮᱝᱠ ᱯᱟᱥᱵᱩᱠ ᱦᱩᱭᱱᱟ, ᱟᱨ ᱢᱤᱫᱴᱮᱡ ᱦᱩᱭᱩᱜ ᱠᱟᱱᱟ ᱜᱷᱳᱥᱱᱟ ᱯᱚᱛᱨᱚ, ᱡᱟᱦᱟᱸ ᱫᱚ ᱯᱷᱚᱨᱢ ᱥᱟᱶ ᱛᱮᱜᱮ ᱵᱚᱱ ᱧᱟᱢᱟ᱾ ᱚᱱᱟ ᱫᱚ ᱟᱞᱚᱯᱮ ᱟᱠᱵᱟᱠᱟᱜ ᱛᱟᱵᱚᱱᱟ ᱠᱤ ᱚᱠᱟᱨᱮ ᱧᱟᱢᱚᱜᱼᱟ ᱚᱱᱟ ᱜᱷᱳᱥᱱᱟ ᱯᱚᱛᱨᱚ ᱫᱚ, ᱚᱱᱟ ᱫᱚ ᱯᱷᱚᱨᱢ ᱥᱟᱶ ᱛᱮᱜᱮ ᱧᱟᱢᱚᱜᱼᱟ᱾ ᱚᱱᱟᱨᱮ ᱚᱞ ᱦᱩᱭᱩᱜ ᱛᱟᱵᱚᱱᱟ, ᱵᱟᱹᱠᱤ ᱪᱤᱡᱽ ᱯᱷᱚᱨᱢ ᱚᱞ ᱠᱟᱱ ᱜᱮᱭᱟ, ᱵᱟᱹᱠᱤ ᱛᱷᱚᱲᱟ ᱵᱚᱦᱩᱛ ᱯᱮᱨᱮᱡ ᱦᱩᱭᱩᱜ ᱛᱟᱵᱚᱱᱟ ᱟᱨ ᱚᱱᱟ ᱡᱟᱢᱟ ᱦᱩᱭᱩᱜᱼᱟ᱾ ᱛᱚ ᱱᱚᱝᱠᱟ ᱜᱮ ᱱᱚᱣᱟ ᱯᱷᱚᱨᱢ ᱫᱚ ᱯᱮᱨᱮᱡᱚᱜᱼᱟ᱾ ᱟᱨ ᱡᱟᱫᱟ ᱠᱩᱪ ᱫᱤᱠᱠᱟᱛ ᱫᱚ ᱵᱟᱹᱱᱩᱜᱼᱟ᱾ ᱟᱨ ᱱᱚᱣᱟ ᱯᱷᱚᱨᱢ ᱫᱚ ᱦᱟᱸᱜ ᱵᱞᱚᱠ ᱨᱮ ᱡᱟᱢᱟ ᱦᱩᱭᱩᱜᱼᱟ, ᱟᱨ ᱟᱯᱮ ᱡᱟᱢᱟ ᱞᱟᱹᱜᱤᱫ ᱫᱚ ᱠᱳᱭ ᱴᱮᱱᱥᱚᱱ ᱵᱟᱹᱱᱩᱜᱼᱟ, ᱪᱮᱫᱟᱜ ᱥᱮ ᱱᱚᱣᱟ ᱡᱟᱢᱟ ᱨᱮᱱᱟᱜ ᱯᱨᱚᱥᱮᱥ ᱦᱚᱸ ᱵᱚᱦᱩᱛ ᱟᱥᱟᱱ ᱢᱮᱱᱟᱜᱼᱟ᱾ ᱛᱚ ᱚᱱᱠᱟ ᱜᱮ ᱡᱮᱞᱮᱠᱟᱧ ᱞᱟᱹᱭ ᱠᱮᱫᱟ, ᱵᱟᱥ ᱱᱚᱣᱟ ᱠᱚ ᱰᱚᱠᱩᱢᱮᱱᱴ ᱛᱮᱭᱟᱨ ᱛᱟᱦᱮᱱ ᱛᱟᱵᱚᱱ ᱯᱮ, ᱪᱮᱫᱟᱜ ᱥᱮ ᱚᱠᱴᱳᱵᱚᱨ ᱨᱮᱱᱟᱜ ᱯᱮᱦᱞᱟ ᱥᱚᱯᱛᱟ ᱠᱷᱚᱱ ᱜᱮ ᱯᱷᱚᱨᱢ ᱯᱮᱨᱮᱡ ᱥᱴᱟᱨᱴᱚᱜ ᱠᱟᱱᱟ᱾ ᱛᱤᱦᱤᱧ ᱢᱟ ᱱᱚᱜᱼᱚᱭ 3-4 ᱛᱟᱹᱨᱤᱠᱷ ᱦᱩᱭᱱᱟ, ᱡᱟᱵ ᱱᱚᱣᱟ ᱵᱷᱤᱰᱤᱭᱳᱧ ᱟᱯᱞᱳᱰᱟ ᱛᱚ ᱩᱱᱨᱮ 4 ᱛᱟᱹᱨᱤᱠᱷ ᱦᱩᱭᱩᱜᱼᱟ᱾ ᱛᱚ ᱮᱦᱚᱵᱚᱜ ᱠᱟᱱᱟ ᱱᱚᱣᱟ ᱯᱷᱚᱨᱢ ᱯᱮᱨᱮᱡᱚᱜ ᱦᱟᱸᱜ ᱵᱚᱦᱩᱛ ᱡᱚᱞᱫᱤ ᱟᱛᱳ ᱟᱛᱳ ᱨᱮ᱾ ᱟᱨ ᱚᱱᱟᱛᱮ ᱱᱚᱣᱟ ᱯᱷᱚᱨᱢ ᱫᱚ ᱟᱞᱚᱯᱮ ᱢᱤᱥ ᱛᱟᱵᱚᱱᱟ, ᱪᱮᱫᱟᱜ ᱥᱮ ᱜᱚᱜᱚ ᱫᱤᱫᱤ ᱥᱟᱢᱟᱱ ᱡᱟᱦᱟᱸ ᱭᱳᱡᱽᱱᱟ ᱢᱮᱱᱟᱜᱼᱟ ᱥᱮ, ᱱᱚᱣᱟ ᱫᱚ ᱢᱤᱫᱴᱮᱡ ᱦᱮᱢᱚᱱᱛ ᱥᱚᱨᱮᱱ ᱡᱟᱦᱟᱸ ᱭᱳᱡᱽᱱᱟᱭ ᱪᱟᱞᱟᱣ ᱞᱮᱫᱟ, ᱚᱱᱟ ᱭᱳᱡᱽᱱᱟ ᱨᱮᱱᱟᱜ ᱢᱟᱭᱭᱟ ᱥᱟᱢᱟᱱ ᱭᱳᱡᱽᱱᱟ ᱨᱮᱱᱟᱜ ᱢᱤᱫᱴᱮᱡ ᱡᱚᱵᱟᱵ ᱠᱟᱱ ᱜᱮᱭᱟ᱾ ᱟᱨ ᱚᱱᱟ ᱨᱮᱵᱚᱱ ᱧᱟᱢᱮᱫ ᱛᱟᱦᱮᱱᱟ ᱟᱵᱚ ᱫᱚ 1000, ᱟᱨ ᱱᱚᱣᱟ ᱨᱮᱫᱚ ᱵᱚᱱ ᱧᱟᱢᱟ ᱟᱵᱚ 2100 ᱴᱟᱠᱟ᱾ ᱛᱚ ᱚᱱᱟᱛᱮ ᱡᱚᱛᱚ ᱦᱚᱲ ᱱᱚᱣᱟ ᱯᱷᱚᱨᱢ ᱡᱟᱹᱨᱩᱲ ᱠᱷᱚᱱ ᱡᱟᱹᱨᱩᱲ ᱯᱮ ᱯᱮᱨᱮᱜᱟ᱾ ᱟᱨ ᱢᱤᱫᱴᱮᱱ ᱥᱩᱱᱦᱮᱨᱟ ᱢᱚᱠᱟ ᱢᱮᱱᱟᱜᱼᱟ᱾ ᱟᱨ ᱱᱚᱣᱟ ᱫᱚ ᱵᱤᱡᱮᱯᱤ ᱥᱚᱨᱠᱟᱨ, ᱠᱮᱱᱫᱨᱚ ᱥᱚᱨᱠᱟᱨ ᱠᱮ ᱫᱩᱣᱟᱨᱟ ᱱᱚᱣᱟ ᱭᱳᱡᱽᱱᱟ ᱫᱚ ᱪᱟᱞᱟᱜ ᱠᱟᱱᱟ᱾ ᱭᱳᱡᱽᱱᱟ ᱨᱮᱱᱟᱜ ᱟᱵᱚ ᱞᱟᱵᱷ ᱵᱚᱱ ᱩᱴᱷᱟᱹᱣᱟ, ᱚᱱᱟ ᱞᱟᱹᱜᱤᱫ ᱫᱚ ᱟᱵᱚ ᱴᱷᱮᱱ ᱡᱟᱱᱠᱟᱨᱤ ᱛᱟᱦᱮᱱ ᱪᱟᱹᱦᱤ᱾ ᱡᱟᱱᱠᱟᱨᱤ ᱛᱟᱦᱮᱱᱟ ᱛᱟᱵ ᱜᱮ ᱠᱳᱭ ᱵᱷᱤ ᱭᱳᱡᱽᱱᱟ ᱨᱮᱱᱟᱜ ᱞᱟᱵᱷ ᱵᱚᱱ ᱩᱴᱷᱟᱹᱣ ᱫᱟᱲᱮᱭᱟᱜᱼᱟ᱾ ᱛᱚ ᱚᱱᱟᱛᱮ ᱡᱟᱦᱟᱸ ᱛᱤᱱᱟᱹᱜ ᱜᱮ ᱱᱚᱝᱠᱟ ᱤᱱᱯᱷᱚᱨᱢᱮᱴᱤᱵᱷ ᱵᱷᱤᱰᱤᱭᱳ ᱦᱤᱡᱩᱜᱼᱟ, ᱟᱯᱮ ᱡᱚᱛᱚ ᱦᱚᱲ ᱧᱮᱞ ᱛᱟᱵᱚᱱ ᱯᱮ, ᱵᱟᱲᱟᱭ ᱛᱟᱵᱚᱱ ᱯᱮ᱾ ᱱᱚᱣᱟ ᱪᱮᱱᱮᱞ ᱨᱮ ᱱᱚᱝᱠᱟ ᱜᱮ ᱦᱟᱢᱮᱥᱟ ᱤᱱᱯᱷᱚᱨᱢᱮᱴᱤᱵᱷ ᱵᱷᱤᱰᱤᱭᱳ, ᱚᱱᱟ ᱫᱚ ᱠᱳᱭ ᱯᱷᱟᱱᱰ ᱦᱩᱭᱮᱱ, ᱠᱳᱭ ᱭᱳᱡᱽᱱᱟ ᱦᱩᱭᱮᱱ, ᱭᱟ ᱠᱳᱭ ᱤᱱᱰᱟᱥᱴᱨᱤ ᱠᱷᱚᱱ ᱨᱤᱞᱮᱴᱮᱰ ᱭᱟ ᱠᱳᱭ ᱱᱤᱭᱩᱡᱽ ᱦᱩᱭᱮᱱ, ᱡᱚᱛᱚᱣᱟᱜ ᱡᱟᱱᱠᱟᱨᱤ ᱱᱚᱣᱟ ᱪᱮᱱᱮᱞ ᱨᱮᱯᱮ ᱧᱟᱢᱟ᱾ ᱚᱱᱟᱛᱮ ᱜᱚᱜᱚ ᱫᱤᱫᱤ ᱭᱳᱡᱽᱱᱟ ᱨᱮᱱᱟᱜ ᱞᱟᱵᱷ ᱩᱴᱷᱟᱹᱣ ᱥᱟᱶ ᱥᱟᱶᱛᱮ ᱡᱟᱦᱟᱸ ᱛᱤᱱᱟᱹᱜ ᱜᱚᱜᱚ ᱛᱟᱠᱚ, ᱫᱤᱫᱤ ᱛᱟᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱵᱚᱣᱟᱜ ᱟᱯᱱᱟᱨᱟᱜ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱨᱟᱭᱟ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ᱾